ᱥᱟᱨᱱᱟ ᱫᱷᱚᱨᱚᱢ ᱨᱮᱱᱟᱝ ᱢᱚᱱᱫᱤᱨ᱾ ᱵᱤᱜᱽ ᱵᱨᱮᱠᱤᱝ ᱱᱤᱭᱩᱡᱽ, ᱡᱟᱦᱟᱸ ᱫᱚ ᱧᱮᱞ ᱧᱟᱢ ᱟᱠᱟᱱ ᱱᱚᱵᱚᱠᱤᱥᱳᱨᱯᱩᱨ ᱟᱹᱛᱩ ᱨᱮ ᱥᱟᱨᱱᱟ ᱫᱷᱚᱨᱚᱢ ᱨᱮᱱᱟᱝ ᱢᱚᱱᱫᱤᱨ ᱢᱮᱱᱟᱜ ᱟᱠᱟᱫᱟ᱾ ᱟᱨ ᱱᱚᱣᱟ ᱢᱚᱱᱫᱤᱨ ᱫᱚ 20-22 ᱥᱟᱞ ᱦᱩᱭᱱᱟ, ᱱᱚᱣᱟ ᱢᱚᱱᱫᱤᱨ ᱫᱚ ᱪᱟᱹᱞᱩ ᱟᱹᱜᱩ ᱟᱠᱟᱱᱟ᱾ ᱟᱨ ᱱᱚᱣᱟ ᱢᱚᱱᱫᱤᱨ ᱨᱮᱫᱚ ᱟᱭᱢᱟ ᱜᱟᱱ ᱵᱷᱚᱠᱛᱚ ᱠᱚᱠᱚ ᱦᱤᱡᱩᱜ ᱠᱟᱱᱟ ᱟᱨ ᱫᱷᱚᱨᱚᱢ ᱵᱚᱸᱜᱟ ᱵᱩᱨᱩ ᱦᱚᱸ ᱦᱩᱭᱩᱜ ᱠᱟᱱᱟ᱾ ᱟᱨ ᱱᱚᱣᱟ ᱥᱟᱨᱱᱟ ᱫᱷᱚᱨᱚᱢ ᱢᱚᱱᱫᱤᱨ ᱫᱚ ᱢᱮᱱᱟᱜ ᱟᱠᱟᱫᱟ ᱱᱚᱵᱚᱠᱤᱥᱳᱨᱯᱩᱨ, ᱡᱟᱦᱟᱸ ᱫᱚ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱝ ᱩᱫᱽᱲᱟ ᱟᱨ ᱠᱷᱩᱱᱴᱟ ᱦᱤᱡᱩᱜ ᱥᱮᱱᱚᱜ ᱦᱚᱨ ᱨᱮ ᱧᱟᱢᱚᱜ ᱛᱤᱞᱚᱠ ᱵᱟᱵᱟ ᱪᱷᱚᱠ᱾ ᱚᱱᱟ ᱪᱷᱚᱠ ᱠᱷᱚᱱ ᱪᱟᱸᱫᱚ ᱨᱟᱠᱟᱵ ᱥᱮᱫ ᱥᱮᱱᱚᱜ ᱠᱷᱟᱱ 1 ᱠᱤᱞᱳᱢᱤᱴᱟᱨ ᱥᱟᱺᱜᱤᱧ ᱨᱮ ᱢᱮᱱᱟᱜ ᱟᱠᱟᱫᱼᱟ ᱱᱚᱵᱚᱠᱤᱥᱳᱨᱯᱩᱨ ᱟᱹᱛᱩ᱾ ᱟᱨ ᱱᱚᱣᱟ ᱟᱹᱛᱩ ᱨᱮᱜᱮ ᱢᱮᱱᱟᱜ ᱟᱠᱟᱫᱟ ᱥᱟᱨᱱᱟ ᱫᱷᱚᱨᱚᱢ ᱨᱮᱱᱟᱝ ᱢᱚᱱᱫᱤᱨ᱾ ᱟᱨ ᱱᱚᱣᱟ ᱢᱚᱱᱫᱤᱨ ᱨᱮᱫᱚ ᱧᱮᱞ ᱧᱟᱢᱚᱜ ᱠᱟᱱᱟ ᱟᱥᱮᱠᱟ ᱨᱮᱱᱟᱜ ᱪᱤᱨ ᱞᱟᱜᱟᱣ ᱟᱠᱟᱱᱟ, ᱟᱨ ᱵᱟᱝᱢᱟ ᱟᱵᱚ ᱡᱟᱦᱟᱸ ᱯᱮᱭᱟ ᱥᱟᱨ ᱢᱮᱱᱟᱜ ᱪᱤᱨ ᱞᱟᱜᱟᱣ ᱟᱠᱟᱱᱟ᱾ ᱟᱨ ᱱᱚᱣᱟ ᱪᱤᱨ ᱫᱚ ᱟᱨᱟᱜ ᱠᱚᱞᱚᱨ ᱛᱮᱠᱚ ᱠᱚᱞᱚᱨ ᱟᱠᱟᱫᱼᱟ, ᱟᱨ ᱚᱱᱟ ᱪᱤᱨ ᱨᱮᱱᱟᱝ ᱞᱩᱜᱽᱲᱤ ᱫᱚ ᱯᱩᱸᱰ ᱠᱚᱞᱚᱨ ᱛᱮ ᱢᱮᱱᱟᱜ ᱟᱠᱟᱫᱟ᱾ ᱟᱨ ᱱᱚᱣᱟ ᱜᱮᱠᱚ ᱢᱮᱱᱮᱜᱼᱟ ᱥᱟᱨᱱᱟ ᱫᱷᱚᱨᱚᱢ ᱨᱮᱱᱟᱝ ᱢᱚᱱᱫᱤᱨ᱾ ᱟᱨ ᱱᱚᱣᱟ ᱢᱚᱱᱫᱤᱨ ᱨᱮᱫᱚ ᱠᱟᱭᱨᱟ ᱠᱚ ᱵᱚᱸᱜᱟᱜ ᱠᱟᱱᱟ ᱟᱨ ᱫᱷᱩᱯ ᱠᱚ ᱵᱚᱸᱜᱟᱜ ᱠᱟᱱᱟ, ᱥᱟᱶᱛᱮ ᱵᱟᱦᱟ ᱠᱚᱜᱮ ᱵᱚᱸᱜᱟᱜ ᱠᱟᱱᱟ᱾ ᱱᱚᱰᱮ ᱫᱚ ᱥᱤᱢ ᱢᱮᱨᱚᱢ ᱠᱚᱦᱚᱸ ᱵᱟᱭ ᱵᱚᱸᱜᱟᱜ ᱠᱟᱱᱟ᱾ ᱱᱚᱰᱮ ᱨᱮᱱ ᱡᱟᱦᱟᱸᱭ ᱜᱩᱨᱩ ᱵᱟᱵᱟ ᱟᱨ ᱵᱟᱝᱢᱟ ᱱᱟᱭᱠᱮ ᱢᱮᱱᱟᱜ ᱟᱠᱟᱫ ᱠᱤᱱᱟ, ᱱᱩᱠᱤᱱ ᱠᱤᱱ ᱞᱟᱹᱭᱮᱜᱼᱟ ᱫᱚ ᱱᱚᱰᱮ ᱫᱚ ᱯᱮᱭᱟ ᱠᱟᱭᱨᱟ ᱵᱚᱸᱜᱟᱜ ᱠᱟᱱᱟ ᱟᱨ ᱟᱭᱢᱟ ᱜᱟᱱ ᱵᱟᱦᱟ ᱜᱮ ᱵᱚᱸᱜᱟᱜ ᱠᱟᱱᱟ, ᱤᱱᱟᱹᱜ ᱜᱮ ᱱᱚᱰᱮ ᱫᱚ ᱵᱚᱸᱜᱟᱜ ᱠᱟᱱᱟ ᱢᱮᱱᱛᱮ ᱠᱤᱱ ᱞᱟᱹᱭ ᱦᱚᱪᱚᱭᱮᱜᱼᱟ᱾ ᱟᱨ ᱱᱚᱣᱟ ᱢᱚᱱᱫᱤᱨ ᱫᱚ 1978 ᱥᱟᱞ ᱠᱷᱚᱱ ᱮᱦᱚᱵ ᱟᱠᱟᱱᱟ ᱢᱮᱱᱛᱮ ᱵᱟᱲᱟᱭ ᱧᱟᱢ ᱟᱠᱟᱱᱟ᱾ ᱢᱮᱱᱠᱷᱟᱱ ᱱᱚᱣᱟ ᱢᱚᱱᱫᱤᱨ ᱡᱟᱦᱟᱸ ᱧᱮᱞᱚᱜ ᱠᱟᱱᱟ, ᱱᱚᱣᱟ ᱢᱚᱱᱫᱤᱨ ᱦᱚᱸ ᱢᱤᱫᱴᱟᱝ ᱦᱤᱱᱫᱩ ᱠᱚᱣᱟᱜ ᱢᱚᱱᱫᱤᱨ ᱞᱮᱠᱟᱜᱮ ᱧᱮᱞ ᱧᱟᱢᱚᱜ ᱠᱟᱱᱟ᱾ ᱟᱨ ᱱᱚᱣᱟ ᱡᱟᱦᱟᱸ ᱪᱤᱨ ᱞᱟᱜᱟᱣ ᱟᱠᱟᱱᱟ, ᱪᱤᱨ ᱫᱚ ᱦᱩᱭᱩᱜ ᱠᱟᱱᱟ ᱟᱵᱚ ᱟᱥᱮᱠᱟ ᱨᱮᱱᱟᱝ ᱪᱤᱨ ᱞᱮᱠᱟ ᱦᱚᱸ ᱧᱮᱞᱚᱜ ᱠᱟᱱᱟ, ᱢᱮᱱᱠᱷᱟᱱ ᱚᱱᱟ ᱨᱮᱱᱟᱝ ᱠᱚᱞᱚᱨ ᱫᱚ ᱮᱴᱟᱜ ᱮᱴᱟᱜ ᱜᱮ ᱧᱮᱞ ᱧᱟᱢᱚᱜ ᱠᱟᱱᱟ᱾ ᱚᱱᱟ ᱢᱚᱱᱫᱤᱨ ᱨᱤᱱ ᱜᱩᱨᱩ ᱵᱟᱵᱟ, ᱡᱟᱦᱟᱸᱭ ᱫᱚ ᱜᱟᱱᱥᱩ ᱧᱩᱛᱩᱢᱟᱱ ᱵᱟᱵᱟ, ᱜᱩᱨᱩ ᱵᱟᱵᱟ, ᱩᱱᱤ ᱜᱮ ᱢᱮᱱ ᱦᱚᱪᱚ ᱟᱠᱟᱫ ᱱᱚᱣᱟ ᱫᱚ, ᱚᱸᱰᱮ ᱫᱚ ᱯᱮᱭᱟ ᱢᱩᱨᱛᱤ ᱠᱚ ᱵᱚᱸᱜᱟᱜ ᱠᱟᱱᱟ, ᱡᱟᱦᱟᱸ ᱫᱚ ᱱᱤᱛᱚᱜ ᱯᱮ ᱧᱮᱞ ᱫᱟᱲᱮᱭᱟᱠᱚ ᱠᱟᱱᱟ ᱦᱩᱰᱤᱧ ᱦᱩᱰᱤᱧ ᱢᱩᱨᱛᱤ, ᱡᱟᱦᱟᱸ ᱫᱚ ᱮᱸᱜᱟ ᱠᱟᱹᱴᱩᱵ ᱞᱮᱠᱟ ᱠᱚ ᱧᱮᱞᱚᱜ ᱠᱟᱱᱟ, ᱩᱱᱠᱩ ᱜᱮ ᱚᱸᱰᱮ ᱨᱮᱱ ᱢᱩᱨᱛᱤ ᱠᱟᱱᱟ ᱠᱚ᱾ ᱟᱨ ᱩᱱᱠᱩ ᱫᱚ ᱦᱩᱭᱩᱜ ᱠᱟᱱᱟ ᱠᱚ ᱫᱷᱟᱹᱨᱛᱤ ᱟᱭᱳ ᱟᱨ ᱪᱟᱸᱫᱚ ᱵᱟᱵᱟ ᱟᱨ ᱯᱩᱪᱢᱚ ᱨᱟᱡᱟ᱾ ᱱᱩᱠᱩ ᱯᱮᱭᱟ ᱵᱚᱸᱜᱟ ᱜᱮ ᱢᱮᱱᱟᱜ ᱟᱠᱟᱫ ᱠᱚᱣᱟ ᱱᱚᱣᱟ ᱥᱟᱨᱱᱟ ᱫᱷᱚᱨᱚᱢ ᱢᱚᱱᱫᱤᱨ ᱨᱮ ᱢᱮᱱᱛᱮ ᱞᱟᱹᱭ ᱦᱚᱪᱚ ᱟᱠᱟᱫᱼᱟ᱾ ᱟᱨ ᱱᱚᱰᱮ ᱟᱭᱢᱟ ᱜᱟᱱ ᱵᱷᱚᱠᱛᱚ ᱠᱚ ᱦᱤᱡᱩᱜ ᱠᱟᱱᱟ, ᱥᱟᱶᱛᱮ ᱟᱹᱰᱤ ᱜᱟᱱ ᱵᱷᱚᱠᱛᱚ ᱠᱚ ᱡᱟᱦᱟᱸ ᱠᱚ ᱧᱮᱞ ᱧᱟᱢᱚᱜ ᱠᱟᱱᱟ᱾ ᱟᱨᱦᱚᱸ ᱱᱚᱰᱮ ᱫᱚ ᱥᱚᱛᱭᱚᱨᱟᱢ, ᱥᱚᱛᱭᱚᱨᱟᱢ ᱱᱟᱨᱟ ᱦᱚᱸᱠᱚ ᱞᱟᱜᱟᱣᱮᱜᱼᱟ᱾ ᱢᱮᱱᱠᱷᱟᱱ ᱟᱵᱚ ᱥᱟᱨᱱᱟ ᱫᱷᱚᱨᱚᱢ ᱫᱷᱚᱨᱚᱢ ᱨᱮᱫᱚ ᱥᱚᱛᱭᱚ ᱨᱟᱢ ᱠᱚ ᱪᱮ ᱨᱟᱢ ᱵᱚᱸᱜᱟ ᱠᱚᱫᱚ ᱛᱟᱵᱚ ᱵᱟᱹᱱᱩᱜ ᱠᱚᱣᱟ, ᱢᱮᱱᱠᱷᱟᱱ ᱱᱩᱠᱩ ᱵᱚᱸᱜᱟ ᱦᱚᱸ ᱱᱟᱣᱟ ᱜᱮᱠᱚ ᱟᱸᱡᱚᱢᱚᱜ ᱠᱟᱱᱟ᱾ ᱟᱨ ᱥᱟᱶᱛᱮ ᱱᱚᱰᱮ ᱨᱟᱢ ᱨᱟᱢ ᱱᱟᱨᱟ ᱦᱚᱸᱠᱚ ᱞᱟᱜᱟᱣᱮᱜᱼᱟ᱾ ᱱᱚᱣᱟ ᱠᱚᱨᱮ ᱠᱷᱚᱱ ᱧᱮᱞᱮᱫ ᱠᱷᱟᱱ ᱱᱚᱣᱟ ᱵᱩᱡᱷᱟᱹᱜ ᱠᱟᱱᱟ ᱫᱚ ᱟᱵᱚᱨᱮᱱ ᱦᱚᱲ ᱱᱤᱛ ᱦᱤᱱᱫᱩᱵᱟᱫᱤ ᱛᱮᱠᱚ ᱯᱨᱚᱵᱷᱟᱵᱤᱛᱚ ᱪᱟᱵᱟ ᱟᱠᱟᱱᱟ, ᱡᱟᱦᱟᱸ ᱤᱫᱤ ᱠᱟᱛᱮ ᱱᱚᱝᱠᱟᱱ ᱡᱤᱱᱤᱥ ᱟᱨ ᱵᱟᱝᱢᱟ ᱱᱚᱝᱠᱟᱱ ᱜᱷᱚᱴᱚᱱᱟ ᱠᱚ ᱧᱮᱞ ᱧᱟᱢᱚᱜ ᱠᱟᱱᱟ᱾ ᱱᱚᱣᱟ ᱢᱚᱱᱫᱤᱨ ᱤᱫᱤ ᱠᱟᱛᱮ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮ ᱡᱚᱨᱩᱨ ᱮᱢᱚᱜ ᱯᱮ᱾ ᱫᱮᱞᱟ ᱵᱚᱱ ᱛᱚᱵᱮ ᱩᱱᱤ ᱵᱟᱵᱟ ᱪᱮᱫ ᱮ ᱢᱮᱱᱮᱜᱼᱟ ᱚᱱᱟ ᱵᱚ ᱟᱸᱡᱚᱢ ᱞᱮᱜᱮ, ᱡᱟᱦᱟᱸ ᱡᱚᱜᱽᱫᱤᱥ ᱢᱩᱨᱢᱩᱭ ᱵᱷᱮᱡᱟᱣ ᱟᱠᱟᱫ ᱨᱤᱯᱳᱨᱴ᱾ ᱟᱹᱵᱤᱱᱟᱜ ᱩᱯᱨᱩᱢ ᱞᱟᱹᱭ ᱧᱚᱜ ᱵᱤᱱ᱾ ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱧᱩᱛᱩᱢ? ᱦᱳᱭ᱾ ᱜᱟᱱᱥᱩ ᱢᱩᱨᱢᱩ᱾ ᱜᱟᱱᱥᱩ ᱢᱩᱨᱢᱩ᱾ ᱵᱟᱵᱟ ᱟᱹᱛᱩ ᱫᱚ? ᱱᱚᱵᱚᱠᱤᱥᱚᱱᱯᱩᱨ᱾ ᱱᱚᱰᱮ ᱱᱟᱦᱟᱜ ᱪᱮᱫ ᱵᱚ ᱠᱟᱹᱢᱤ ᱦᱚᱨᱟᱭᱮᱫ ᱫᱚ, ᱱᱚᱣᱟ ᱠᱟᱹᱢᱤ ᱦᱚᱨᱟ ᱤᱫᱤ ᱠᱟᱛᱮ ᱞᱟᱹᱭ ᱵᱤᱱ᱾ ᱠᱟᱹᱢᱤ ᱦᱚᱨᱟ ᱫᱚ ᱫᱷᱚᱨᱚᱢ ᱰᱟᱦᱟᱨ, ᱢᱟᱨᱥᱟᱞ ᱰᱟᱦᱟᱨ᱾ ᱟᱵᱚᱣᱟᱜ ᱱᱤᱛᱤ ᱱᱤᱭᱚᱢ ᱦᱩᱭᱩᱜ ᱠᱟᱱᱟ, ᱧᱩᱛ ᱨᱮ ᱜᱩᱨᱤᱡ ᱫᱟᱜ ᱵᱚᱱ ᱤᱨᱪᱤᱭᱟ, ᱵᱮᱲᱟ ᱨᱟᱠᱟᱵ ᱡᱚᱠᱷᱟᱜ ᱫᱚᱵᱚᱱ ᱛᱩᱨᱯᱤᱭᱟ, ᱟᱨ ᱥᱟᱯᱷᱟ ᱥᱩᱛᱩᱨ ᱠᱟᱛᱮ ᱟᱵᱚᱣᱟᱜ ᱫᱟᱠᱟ ᱩᱛᱩ ᱵᱚᱱ ᱠᱚᱨᱟᱣᱟ, ᱪᱩᱞᱦᱟᱹ ᱠᱚ ᱪᱷᱚᱸᱪ ᱵᱟᱲᱟ ᱠᱟᱛᱮ᱾ ᱡᱟᱦᱟᱸ ᱥᱮᱱ ᱵᱚᱱ ᱪᱟᱞᱟᱜᱼᱟ, ᱫᱷᱚᱨᱚᱢ ᱩᱭᱦᱟᱹᱨ ᱠᱟᱛᱮ ᱵᱚᱱ ᱪᱟᱞᱟᱜᱼᱟ᱾ ᱚᱠᱚᱭ ᱫᱷᱚᱨᱚᱢ ᱱᱟᱦᱟᱜ ᱱᱚᱣᱟ ᱫᱚ? ᱪᱮᱫ ᱫᱷᱚᱨᱚᱢ ᱨᱮᱭᱟᱜ ᱧᱩᱛᱩᱢ ᱪᱮᱫ? ᱫᱷᱚᱨᱚᱢᱟᱜ ᱧᱩᱛᱩᱢ ᱦᱩᱭᱩᱜ ᱠᱟᱱᱟ ᱥᱟᱨᱱᱟ ᱫᱷᱚᱨᱚᱢ᱾ ᱥᱟᱨᱱᱟ ᱫᱷᱚᱨᱚᱢ ᱧᱩᱛᱩᱢ ᱛᱮᱜᱮ ᱱᱚᱣᱟ ᱢᱚᱱᱫᱤᱨ ᱫᱚ ᱵᱮᱱᱟᱣ ᱟᱠᱟᱱᱟ᱾ ᱵᱮᱱᱟᱣ ᱟᱠᱟᱱᱟ᱾ ᱟᱫᱚ ᱟᱵᱚ ᱰᱟᱹᱱ ᱡᱩᱜᱤᱱ ᱵᱚᱸᱜᱟ ᱵᱩᱨᱩ ᱫᱚ ᱟᱞᱚᱯᱮ ᱵᱤᱥᱥᱟᱹᱥ ᱟᱠᱚᱣᱟ᱾ ᱱᱤᱱᱟᱹᱜ ᱯᱮ ᱢᱮᱱ ᱞᱮᱠᱷᱟᱱ ᱟᱯᱮ ᱰᱟᱹᱱ ᱥᱮᱸᱫᱽᱨᱟ ᱥᱮᱸᱫᱽᱨᱟ ᱛᱮ ᱨᱩᱣᱟᱹᱲ ᱯᱮ᱾ ᱟᱪᱪᱷᱟ᱾ ᱡᱚᱭ ᱵᱟᱵᱟ ᱫᱷᱚᱨᱚᱢ᱾ ᱚᱱᱟᱜᱮ᱾ ᱵᱟᱵᱟ, ᱟᱵᱚ ᱱᱚᱣᱟ ᱱᱟᱦᱟᱜ ᱥᱟᱨᱱᱟ ᱫᱷᱚᱨᱚᱢ ᱞᱟᱹᱜᱤᱫ ᱠᱷᱟᱱ ᱫᱚ ᱵᱚᱸᱜᱟ ᱵᱩᱨᱩ ᱫᱚ ᱪᱮᱫ ᱞᱮᱠᱟ, ᱪᱮᱫ ᱠᱚ ᱫᱟᱲᱮ ᱫᱟᱠᱟ ᱠᱚ ᱞᱟᱹᱭ ᱵᱤᱱ? ᱱᱚᱣᱟ ᱫᱚ ᱯᱮᱭᱟ ᱠᱟᱭᱨᱟ ᱟᱨ ᱵᱟᱦᱟ᱾ ᱵᱟᱦᱟ ᱫᱚ ᱡᱟᱦᱟᱸ ᱜᱮ ᱢᱤᱫ ᱛᱷᱟᱹᱨᱤ ᱞᱟᱜᱟᱜ᱾ ᱚᱸᱰᱮ ᱠᱷᱚᱱ ᱛᱤᱱᱟᱹᱜ ᱮᱢ ᱢᱮᱱ ᱫᱟᱲᱮᱭᱟᱜ ᱠᱟᱱ ᱠᱟᱭᱨᱟ, ᱤᱱᱟᱹᱜ ᱫᱚᱢ ᱵᱚᱸᱜᱟ ᱫᱟᱲᱮᱭᱟᱜᱼᱟ᱾ ᱟᱫᱚ ᱠᱷᱟᱹᱞᱤ ᱯᱷᱚᱞ ᱜᱮ, ᱛᱚᱣᱟ ᱢᱟᱭᱟᱢ ᱫᱚ ᱵᱟᱝ᱾ ᱵᱟᱵᱟ, ᱛᱤᱱᱟᱹᱜ ᱥᱮᱨᱢᱟ ᱦᱩᱭᱱᱟ ᱱᱚᱰᱮ ᱢᱚᱱᱫᱤᱨ ᱵᱮᱱᱟᱣ ᱠᱟᱛᱮ ᱵᱚᱸᱜᱟ ᱵᱩᱨᱩ ᱦᱩᱭᱩᱜ ᱠᱟᱱᱟ? 78 ᱠᱷᱚᱱ ᱫᱚ ᱩᱠᱩ ᱪᱩᱠᱩ ᱦᱚᱲ ᱠᱚ ᱦᱮᱡ ᱵᱟᱲᱟᱭᱮᱱᱟ, ᱫᱩᱜ ᱠᱟᱛᱮ ᱠᱚ ᱨᱩᱣᱟᱹᱲ ᱵᱟᱲᱟᱭᱮᱱᱟ᱾ 78, 79 ᱠᱷᱚᱱ ᱫᱚ ᱟᱫᱚ ᱠᱚ ᱦᱮᱡ ᱮᱱᱟ ᱟᱹᱰᱤ ᱜᱟᱱ ᱜᱮ᱾ ᱟᱫᱚ ᱩᱱ ᱡᱚᱠᱷᱟᱜ ᱫᱚ ᱵᱩᱥᱩᱵ ᱚᱲᱟᱜ ᱛᱟᱦᱮᱸ ᱠᱟᱱᱟ, ᱴᱷᱟᱹᱠᱩᱨ ᱢᱚᱱᱫᱤᱨ ᱫᱚ ᱵᱩᱥᱩᱵ ᱚᱲᱟᱜ, ᱯᱮᱭᱟ ᱢᱩᱨᱛᱤ ᱠᱚ ᱛᱟᱦᱮᱸ ᱠᱟᱱᱟ᱾ ᱩᱱᱠᱩ ᱢᱩᱨᱛᱤ ᱫᱟᱢ ᱧᱩᱛᱩᱢ ᱦᱩᱭᱩᱜ ᱠᱟᱱ ᱛᱟᱠᱚᱣᱟ ᱚᱛ ᱟᱭᱳ, ᱪᱟᱸᱫᱚ ᱵᱟᱵᱟ, ᱠᱩᱪᱢᱟᱹ ᱨᱟᱡᱟ᱾ ᱯᱮᱭᱟ ᱢᱩᱨᱛᱤᱭᱟᱜ ᱧᱩᱛᱩᱢ᱾ ᱯᱮᱭᱟ ᱢᱩᱨᱛᱤ᱾ ᱩᱱᱠᱩ ᱦᱩᱭᱩᱜ ᱠᱟᱱᱟ ᱠᱤᱱ ᱟᱵᱚ ᱥᱟᱨᱱᱟ ᱫᱷᱚᱨᱚᱢ ᱨᱮ ᱵᱚᱸᱜᱟ ᱵᱩᱨᱩ᱾ ᱟᱵᱚᱨᱤᱱ ᱜᱩᱨᱩ ᱵᱚᱥᱢᱚᱛᱟ᱾ ᱴᱷᱤᱠ᱾